ᱡᱚᱦᱟᱨ ᱜᱮ ᱥᱟᱱᱟᱢ ᱠᱚ, ᱟᱨ ᱢᱤᱫᱴᱤᱡ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱬ ᱵᱟᱥᱠᱮ᱾ ᱟᱨ ᱛᱮᱦᱮᱧ ᱫᱚ ᱱᱟᱜ ᱦᱚᱞᱟ ᱡᱟᱦᱟᱸ ᱠᱤ ᱡᱤᱱᱥᱚ ᱠᱚᱧ ᱟᱹᱜᱩ ᱠᱮᱜᱼᱟ, ᱚᱱᱟ ᱡᱤᱱᱥᱚ ᱨᱮᱱᱟᱜ ᱯᱚᱨᱟᱢᱛᱤ ᱟᱭᱳ ᱠᱚᱨᱟᱣ ᱦᱩᱭ ᱪᱟᱵᱟ ᱟᱠᱟᱜᱼᱟ᱾ ᱟᱨ ᱟᱯᱮ ᱠᱟᱹᱡ ᱤᱧ ᱫᱮᱠᱷᱟ ᱧᱚᱜ ᱟᱯᱮ, ᱪᱟᱞᱟᱣ ᱦᱩᱭᱩᱜ ᱠᱟᱱᱟ ᱱᱟᱜ ᱚᱸᱰᱮ ᱜᱮ᱾ ᱟᱨ ᱛᱮᱦᱮᱧ ᱪᱟᱞᱟᱜ ᱞᱟᱹᱜᱤᱫ ᱤᱧ ᱱᱟᱜ ᱱᱤᱛᱚᱜ ᱟᱫᱷᱟᱨ ᱠᱟᱨᱰ ᱥᱮᱫ, ᱫᱟᱹᱛᱟᱹᱱᱤ ᱵᱟᱲᱟᱭᱮᱱ ᱛᱤᱧ, ᱟᱨ ᱟᱫᱷᱟᱨ ᱨᱮᱱᱟᱜ ᱤᱧᱟᱹᱜ ᱯᱟᱱ ᱠᱟᱨᱰ ᱨᱮᱱᱟᱜ ᱤᱧ ᱵᱮᱱᱟᱣ ᱞᱟᱹᱜᱤᱫ᱾ ᱟᱨ ᱱᱚᱜᱼᱚᱭ ᱱᱚᱰᱮ ᱱᱚᱜᱼᱚᱭ ᱛᱚᱨᱟ ᱧᱮᱞ ᱯᱮ, ᱱᱚᱜᱼᱚ ᱱᱚᱝᱠᱟ ᱧᱮᱞᱚᱜ ᱠᱟᱱᱟ᱾ ᱟᱭᱳ ᱚᱸᱰᱮ ᱡᱚᱜᱮᱜᱼᱟᱭ, ᱟᱨ ᱱᱚᱰᱮ ᱱᱚᱝᱠᱟ ᱧᱮᱞᱚᱜ ᱠᱟᱱᱟ᱾ ᱥᱟᱱᱟᱢ ᱠᱚ ᱱᱤᱛᱚᱜ ᱫᱚ ᱦᱟᱸᱜ ᱪᱟᱞᱟᱣ ᱦᱩᱭᱩᱜ ᱠᱟᱱᱟ ᱚᱲᱟᱜ, ᱦᱟᱸᱰᱮ ᱡᱟᱦᱟᱸ ᱠᱤᱱ ᱞᱟᱹᱭᱟᱫ ᱯᱮ ᱛᱟᱦᱮᱸᱫ ᱟᱫᱷᱟᱨ ᱠᱟᱨᱰ ᱠᱚᱨᱟᱣ ᱞᱟᱹᱜᱤᱫ ᱤᱧ᱾ ᱛᱚ ᱟᱫᱷᱟᱨ ᱠᱟᱨᱰ ᱛᱮ ᱱᱩᱭ ᱯᱟᱱ ᱠᱟᱨᱰ ᱤᱧ ᱵᱮᱱᱟᱣ ᱞᱟᱹᱜᱤᱫ, ᱚᱱᱟ ᱞᱟᱹᱜᱤᱫ ᱛᱮ ᱱᱚᱜᱼᱚ ᱱᱚᱰᱮ ᱥᱟᱭᱠᱮᱞ ᱢᱮᱱᱟᱜᱼᱟ᱾ ᱛᱚ ᱪᱟᱞᱟᱣ ᱦᱩᱭᱩᱜ ᱠᱟᱱᱟ, ᱪᱟᱹᱵᱤ ᱠᱟᱹᱴᱤᱡ ᱧᱟᱢ ᱦᱩᱭᱩᱜᱼᱟ᱾ ᱛᱚ ᱛᱟᱨᱯᱚᱨᱮ ᱤᱱᱟᱹ ᱯᱚᱨᱮ ᱱᱟᱦᱟᱜ ᱪᱟᱞᱟᱣ ᱦᱩᱭᱩᱜᱼᱟ᱾ ᱟᱨ ᱪᱟᱹᱵᱤ ᱯᱟᱱᱛᱮ ᱧᱟᱢ ᱦᱩᱭᱩᱜᱼᱟ, ᱚᱸᱰᱮᱧ ᱫᱚᱦᱚ ᱞᱟᱜᱼᱟ᱾ ᱛᱚ ᱧᱮᱞ ᱞᱟᱹᱜᱤᱫ ᱥᱟᱭᱠᱮᱞ ᱨᱮ ᱢᱮᱱᱟᱜ ᱟᱠᱟᱫ ᱥᱮ ᱵᱟᱝ᱾ ᱛᱚ ᱪᱚᱞᱚ ᱵᱚᱱ, ᱢᱮᱱᱟᱜ ᱜᱮᱭᱟ᱾ ᱛᱚ ᱪᱟᱹᱵᱤ ᱱᱟᱜ ᱢᱮᱱᱟᱜ ᱜᱮᱭᱟ᱾ ᱟᱨ ᱪᱚᱞᱚ ᱵᱚᱱ ᱪᱟᱞᱟᱣ ᱞᱮᱱᱜᱮ ᱚᱸᱰᱮ ᱜᱮ, ᱥᱟᱢᱟᱱ ᱠᱚᱧ ᱟᱹᱜᱩᱭᱟ᱾ ᱥᱟᱱᱟᱢ ᱠᱚ, ᱱᱚᱸᱰᱮ ᱱᱟᱜ ᱥᱟᱢᱟᱱ ᱢᱮᱱᱟᱜ ᱟᱠᱟᱫ ᱛᱤᱧᱟᱹ, ᱡᱤᱱᱥᱚ᱾ ᱟᱨ ᱱᱚᱣᱟ ᱡᱤᱱᱥᱚ ᱜᱮ ᱱᱟᱜ ᱤᱫᱤ ᱦᱩᱭᱩᱜ ᱠᱟᱱᱟ᱾ ᱛᱚ ᱪᱚᱞᱚ᱾ ᱥᱟᱱᱟᱢ ᱠᱚ, ᱱᱤᱛᱚᱜ ᱫᱚ ᱱᱟᱦᱟᱜ ᱨᱳᱰ ᱞᱤᱧ ᱨᱟᱠᱟᱵ ᱟᱠᱟᱱᱟ᱾ ᱟᱨ ᱤᱧ ᱥᱟᱶᱛᱮ ᱢᱮᱱᱟᱜ ᱟᱠᱟᱫᱮᱭᱟ ᱠᱩᱱᱩ᱾ ᱟᱨ ᱪᱟᱞᱟᱜ ᱠᱟᱱᱟᱞᱤᱧ᱾ ᱟᱨ ᱱᱚᱜᱼᱚ ᱱᱚᱣᱟ ᱦᱚᱨ ᱛᱮ ᱪᱟᱞᱟᱜ ᱠᱟᱱᱟᱞᱤᱧ, ᱡᱟᱦᱟᱸ ᱠᱤ ᱯᱮ ᱧᱮᱞ ᱪᱤᱱᱦᱟᱹ ᱟᱠᱟᱫᱼᱟ᱾ ᱟᱨ ᱪᱚᱞᱚ ᱵᱚᱱ ᱪᱟᱞᱟᱣ ᱞᱮᱱ ᱜᱮ᱾ ᱥᱟᱱᱟᱢ ᱠᱚ, ᱱᱚᱸᱰᱮ ᱱᱟᱜ ᱫᱚᱦᱚᱭ ᱫᱟᱜ ᱧᱩ ᱦᱩᱭᱩᱜ ᱠᱟᱱᱟ᱾ ᱛᱚ ᱥᱟᱱᱟᱢ ᱠᱚ, ᱢᱟᱲᱟᱝ ᱠᱮᱢᱨᱟ ᱛᱮᱢᱟ ᱵᱟᱭ ᱧᱮᱞ ᱪᱤᱱᱦᱟᱹᱜ ᱠᱟᱱ ᱛᱟᱦᱮᱸᱫ᱾ ᱟᱨ ᱱᱚᱸᱰᱮ ᱱᱟᱦᱟᱜ ᱫᱚᱦᱤ ᱫᱟᱜ ᱠᱚ ᱮᱢᱚᱜ ᱠᱟᱱᱟ, ᱧᱮᱞ ᱯᱮ, ᱚᱸᱰᱮ ᱚᱞ ᱟᱠᱟᱱᱟ᱾ ᱛᱚ ᱚᱸᱰᱮ ᱱᱟᱦᱟᱜ ᱧᱩ ᱛᱚᱨᱟ ᱦᱩᱭᱩᱜ ᱠᱟᱱᱟ, ᱱᱚᱸᱰᱮ ᱫᱚᱦᱤ ᱫᱟᱜ ᱠᱚ ᱮᱢᱚᱜ ᱠᱟᱱᱟ, ᱫᱚᱦᱤ ᱠᱚ ᱵᱮᱱᱟᱣᱮᱫᱼᱟ᱾ ᱟᱨ ᱧᱩ ᱛᱚᱨᱟ ᱦᱩᱭᱩᱜᱼᱟ᱾ ᱛᱟᱨᱯᱚᱨᱮ ᱤᱱᱟᱹ ᱯᱚᱨᱮ ᱱᱟᱦᱟᱜ ᱱᱚᱸᱰᱮ ᱢᱟ ᱵᱚᱱᱫᱷ ᱜᱮ ᱛᱟᱦᱮᱸᱜᱼᱟ, ᱟᱫᱚ ᱦᱟᱱᱛᱮ ᱜᱮ ᱱᱟᱦᱟᱜ ᱪᱟᱞᱟᱣ ᱦᱩᱭᱩᱜᱼᱟ᱾ ᱥᱟᱱᱟᱢ ᱠᱚ ᱧᱮᱞ ᱠᱚᱯᱮ, ᱧᱩᱭᱮᱫᱼᱟ ᱠᱚ ᱱᱟᱦᱟᱜ ᱫᱚᱦᱤ ᱫᱟᱜ᱾ ᱟᱨ ᱤᱧ ᱦᱚᱸ ᱱᱟᱜ ᱧᱩ ᱞᱟᱹᱜᱤᱫ ᱤᱧ ᱱᱟᱜ᱾ ᱟᱫᱚ ᱠᱟᱹᱴᱤᱡ ᱛᱟᱞᱟᱝ ᱱᱚᱣᱟ ᱫᱚᱦᱚᱭᱮᱫ ᱛᱤᱧ᱾ ᱟᱹᱰᱤ ᱨᱮᱭᱟᱲ ᱫᱟᱜ ᱜᱮ᱾ ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱧᱩ ᱦᱩᱭ ᱯᱚᱨᱮ ᱪᱟᱞᱟᱣ ᱦᱩᱭᱩᱜᱼᱟ᱾ ᱛᱚ ᱥᱟᱱᱟᱢ ᱠᱚ, ᱟᱨ ᱱᱤᱛᱚᱜ ᱫᱚ ᱱᱟᱦᱟᱜ ᱞᱤᱧ ᱚᱸᱰᱮ ᱠᱷᱚᱱ ᱧᱩ ᱟᱛᱮᱫ ᱞᱤᱧ ᱦᱮᱡ ᱮᱱᱟ᱾ ᱟᱨ ᱚᱱᱮ ᱚᱱᱟ ᱫᱚᱠᱟᱱ ᱨᱮ ᱢᱮᱱᱟᱜ ᱟᱠᱟᱫ ᱵᱷᱚᱴᱚᱨ ᱞᱟᱹᱜᱤᱫ, ᱱᱚᱜᱼᱚᱭ ᱛᱚᱨᱟ ᱵᱷᱚᱴᱚᱨᱤᱧ ᱟᱹᱜᱩ ᱠᱮᱫ ᱛᱤᱧᱟᱹ, ᱧᱮᱞ ᱫᱟᱲᱮᱭᱟᱜ ᱠᱟᱱᱟ ᱯᱮ᱾ ᱟᱨ ᱱᱚᱸᱰᱮ ᱜᱮ ᱱᱟᱦᱟᱜ ᱱᱤᱛᱚᱜ ᱫᱚ ᱨᱩᱣᱟᱹᱲ ᱦᱩᱭᱩᱜ ᱠᱟᱱᱟ ᱱᱚᱝᱠᱟᱛᱮ᱾ ᱟᱨ ᱡᱩᱫᱤ ᱱᱟᱦᱟᱜ ᱱᱚᱸᱰᱮ ᱵᱟᱭᱤᱠ ᱠᱚ ᱵᱚᱱᱫ ᱟᱠᱟᱫᱼᱟᱭ, ᱟᱨ ᱪᱚᱞᱚ ᱠᱩᱱᱩ ᱞᱟᱛᱟᱨ ᱟᱬᱜᱚᱭ ᱛᱟᱞᱟᱝ ᱢᱮ᱾ ᱟᱨ ᱪᱟᱞᱟᱜ ᱠᱟᱱᱟᱞᱤᱧ ᱱᱟᱦᱟᱜ᱾ ᱟᱨ ᱵᱷᱚᱴᱚᱨ ᱢᱟ ᱱᱚᱜᱼᱚᱭ ᱟᱹᱜᱩ ᱦᱩᱭ ᱠᱮᱫ ᱜᱤᱧ, ᱱᱚᱜᱼᱚᱭ ᱛᱚᱨᱟ ᱵᱟᱯᱮ ᱧᱮᱞ ᱥᱟᱱᱟᱭᱮᱫ ᱠᱷᱟᱱ ᱫᱚ᱾ ᱟᱨ ᱠᱟᱹᱴᱤᱡ ᱪᱟᱞᱟᱣ ᱦᱩᱭᱩᱜᱼᱟ ᱱᱟᱦᱟᱜ᱾ ᱟᱨ ᱦᱟᱸᱰᱮ ᱡᱩᱫᱤ ᱯᱟᱱ ᱠᱟᱨᱰ ᱞᱟᱹᱜᱤᱫ ᱤᱢᱯᱚᱨᱴᱮᱱᱴ ᱛᱤᱧᱟᱹ, ᱟᱨ ᱯᱟᱱ ᱠᱟᱨᱰ ᱱᱟᱦᱟᱜ ᱡᱩᱫᱤ ᱵᱟᱭ ᱜᱟᱱᱮᱜᱼᱟ, ᱡᱩᱫᱤᱧ ᱢᱮᱛᱟᱭᱟ, ᱱᱤᱛᱚᱜ ᱱᱟᱦᱟᱜ ᱞᱤᱧ ᱪᱟᱞᱟᱜ ᱠᱟᱱᱟ ᱟᱨ ᱢᱤᱫᱴᱤᱡ ᱫᱚᱠᱟᱱ ᱛᱮ, ᱚᱱᱟ ᱫᱚᱠᱟᱱ ᱱᱟᱦᱟᱜ ᱠᱩᱞᱤ ᱦᱩᱭᱩᱜᱼᱟ ᱡᱮ ᱯᱟᱱ ᱠᱟᱨᱰ ᱮ ᱠᱚᱨᱟᱣᱟ ᱥᱮ ᱵᱟᱝ, ᱵᱟᱠᱷᱟᱱ ᱫᱚ ᱱᱟᱦᱟᱜ ᱤᱭᱟᱹ ᱠᱚᱨᱟᱣ ᱛᱚᱨᱟᱭᱟᱞᱤᱧ, ᱞᱟᱹᱭ ᱛᱚᱨᱟᱭᱟᱞᱤᱧ᱾ ᱟᱨ ᱛᱤᱱᱟᱹᱜ ᱤᱫᱤᱭᱮᱫᱼᱟ ᱯᱩᱭᱥᱟᱹ ᱠᱚ ᱱᱟᱦᱟᱜ ᱤᱫᱤ ᱞᱟᱹᱭ ᱦᱩᱭᱩᱜᱼᱟ᱾ ᱟᱨ ᱱᱩᱭ ᱫᱟᱹᱭᱟᱜ ᱠᱟᱱᱟ, ᱟᱨ ᱱᱚᱣᱟ ᱫᱚ ᱤᱧᱟᱹᱜ ᱠᱟᱱᱟ᱾ ᱟᱫᱚ ᱤᱧᱟᱹᱜ ᱫᱚ ᱵᱷᱮᱜᱟᱨ ᱜᱮᱭᱟ, ᱟᱡᱟᱜ ᱵᱷᱮᱜᱟᱨ ᱜᱮᱭᱟ᱾ ᱤᱧ ᱫᱚ ᱢᱟᱲᱟᱝ ᱨᱤᱧ ᱮᱯᱞᱟᱭ ᱞᱮᱫ ᱛᱤᱧᱟᱹ, ᱚᱱᱟ ᱠᱷᱟᱹᱛᱤᱨ ᱵᱷᱮᱜᱟᱨ ᱜᱮ ᱧᱮᱞ ᱩᱰᱩᱠ ᱮᱱᱟ᱾ ᱟᱨ ᱪᱟᱞᱟᱜ ᱠᱟᱱᱟᱞᱤᱧ ᱱᱤᱛᱚᱜ ᱫᱚ ᱠᱩᱱᱩ ᱟᱨ ᱤᱧ, ᱠᱩᱱᱩ ᱵᱮᱥ ᱴᱷᱤᱠ ᱪᱟᱹᱞᱩᱭ ᱛᱟᱞᱟᱝ ᱢᱮ, ᱵᱟᱠᱷᱟᱱ ᱞᱟᱝ ᱜᱩᱲᱫᱟᱹᱜᱼᱟ᱾ ᱪᱚᱞᱚ ᱫᱚᱠᱟᱱ ᱨᱮᱵᱚᱱ ᱥᱮᱴᱮᱨ ᱞᱮᱱ ᱜᱮ, ᱛᱟᱨᱯᱚᱨᱮ ᱚᱸᱰᱮ ᱜᱮᱵᱚᱱ ᱮᱛᱚᱦᱚᱵᱟ ᱵᱞᱚᱜ᱾ ᱛᱚ ᱥᱟᱱᱟᱢ ᱠᱚ, ᱟᱨ ᱚᱸᱰᱮ ᱫᱚ ᱱᱟᱦᱟᱜ ᱫᱚᱠᱟᱱᱮ ᱵᱚᱱᱫ ᱟᱠᱟᱫᱼᱟ᱾ ᱟᱨ ᱨᱩᱣᱟᱹᱲ ᱠᱟᱱᱟᱞᱤᱧ ᱱᱤᱛᱚᱜ ᱫᱚ, ᱦᱮᱡ ᱞᱮᱱᱟᱞᱤᱧ ᱠᱷᱟᱹᱞᱤ ᱵᱮᱠᱟᱨ, ᱱᱤᱛᱚᱜ ᱫᱚ ᱨᱩᱣᱟᱹᱲ ᱠᱟᱱᱟᱞᱤᱧ᱾ ᱟᱨ ᱱᱚᱜᱼᱚ ᱱᱚᱣᱟ ᱵᱟᱭᱯᱟᱥ ᱛᱮᱜᱮᱞᱤᱧ ᱨᱩᱣᱟᱹᱲ ᱠᱟᱱᱟ᱾ ᱟᱫᱚ ᱵᱚᱱᱫ ᱜᱮᱭᱟ, ᱟᱹᱰᱤ ᱫᱩᱠ ᱜᱮ ᱵᱩᱡᱷᱟᱹᱣ ᱮᱱᱟ᱾ ᱪᱮᱫ ᱦᱚᱸ ᱵᱟᱝ ᱠᱟᱱᱟ, ᱜᱟᱯᱟ ᱢᱮᱱᱟᱜ ᱜᱮᱭᱟ, ᱫᱤᱱ ᱢᱮᱱᱟᱜ ᱜᱮᱭᱟ ᱠᱚᱨᱟᱣ ᱞᱟᱹᱜᱤᱫ᱾ ᱛᱚ ᱪᱚᱞᱚ ᱵᱚᱱ ᱪᱟᱞᱟᱣ ᱞᱮᱱ ᱜᱮ, ᱧᱮᱯᱮᱞᱟᱵᱚᱱ ᱚᱲᱟᱜ ᱨᱮ᱾ ᱥᱟᱱᱟᱢ ᱠᱚ ᱦᱮᱡ ᱥᱮᱴᱮᱨ ᱜᱚᱫ ᱟᱠᱟᱱᱟᱞᱤᱧ᱾ ᱟᱨ ᱱᱚᱰᱮ ᱨᱮᱱᱟᱜ ᱫᱩᱲᱩᱵ ᱵᱟᱲᱟ ᱦᱩᱭᱩᱜ ᱠᱟᱱᱟ᱾ ᱛᱚ ᱪᱚᱞᱚ ᱟᱨ ᱢᱤᱫ ᱥᱮᱫ ᱱᱟᱦᱟᱜ ᱪᱟᱞᱟᱣ ᱦᱩᱭᱩᱜ ᱠᱟᱱᱟ᱾ ᱛᱚ ᱪᱚᱞᱚ᱾ ᱛᱚ ᱥᱟᱱᱟᱢ ᱠᱚ, ᱱᱚᱜᱼᱚ ᱱᱚᱣᱟ ᱵᱮᱝᱠ ᱞᱤᱧ ᱦᱮᱡ ᱞᱮᱱᱟ, ᱱᱚᱜᱼᱚ ᱱᱚᱣᱟ ᱯᱩᱭᱥᱟᱹ ᱠᱚ ᱤᱫᱤ᱾ ᱟᱨ ᱱᱚᱜᱼᱚᱭ ᱛᱚᱨᱟ ᱧᱮᱞᱮᱫ ᱯᱮ, ᱟᱨ ᱱᱤᱛᱚᱜ ᱫᱚ ᱱᱟᱦᱟᱜ ᱤᱧ ᱪᱟᱞᱟᱜ ᱠᱟᱱᱟ ᱚᱲᱟᱜ ᱥᱮᱫ ᱜᱮ᱾ ᱨᱩᱣᱟᱹᱲ ᱠᱟᱱᱟᱞᱮ, ᱛᱚ ᱨᱩᱣᱟᱹᱲ ᱟᱵᱚᱱ ᱪᱚᱞᱚ᱾ ᱵᱟᱡᱟᱨ ᱥᱮᱫ ᱪᱟᱞᱟᱣ ᱦᱩᱭ ᱞᱮᱱ ᱛᱟᱦᱮᱸᱜᱼᱟ, ᱟᱫᱚ ᱚᱱᱮ ᱡᱟᱦᱟᱸ ᱠᱤ ᱧᱮᱞ ᱠᱮᱜᱼᱟ ᱯᱮ, ᱯᱩᱭᱥᱟᱹ ᱩᱴᱷᱟᱹᱣ ᱟᱹᱜᱩ ᱠᱤ᱾ ᱟᱫᱚ ᱱᱤᱛᱚᱜ ᱫᱚ ᱱᱟᱦᱟᱜ ᱚᱲᱟᱜ ᱤᱧ ᱥᱮᱴᱮᱨ ᱠᱟᱱᱟ, ᱱᱚᱣᱟ ᱯᱷᱮᱱ ᱨᱮᱜᱮ ᱱᱚᱰᱮᱧ ᱫᱩᱲᱩᱵ ᱧᱚᱜ ᱟᱛᱤᱧ᱾ ᱛᱚ ᱱᱤᱛᱚᱜ ᱫᱚ ᱱᱟᱦᱟᱜ ᱫᱟᱠᱟ ᱠᱚ ᱡᱚᱢ ᱵᱟᱲᱟ ᱠᱟᱛᱮ, ᱨᱮᱥᱴ ᱧᱚᱜ ᱠᱟᱛᱮ, ᱚᱱᱟ ᱞᱟᱜᱽᱵᱷᱟᱜᱽ 2 ᱵᱟᱡᱮ ᱠᱚ ᱞᱮᱠᱟ ᱦᱩᱭᱩᱜᱼᱟ ᱱᱟᱦᱟᱜ ᱱᱚᱰᱮ ᱡᱷᱟᱢᱩ ᱡᱟᱛᱨᱟ᱾ ᱟᱨ ᱡᱷᱟᱢᱩ ᱡᱟᱛᱨᱟ ᱧᱮᱞ ᱵᱚᱱ ᱪᱟᱞᱟᱜᱼᱟ᱾ ᱟᱨ ᱢᱩᱪᱟᱹᱫ ᱫᱷᱟᱹᱵᱤᱡ ᱧᱮᱞ ᱯᱮ, ᱤᱱᱟᱹ ᱠᱷᱟᱱ ᱯᱮ ᱵᱟᱲᱟᱭ ᱧᱟᱢ ᱫᱟᱲᱮᱭᱟᱜᱼᱟ ᱪᱮᱫ ᱞᱮᱠᱟ ᱠᱚ ᱞᱮᱵᱮᱫᱟ, ᱪᱮᱫ ᱞᱮᱠᱟ ᱵᱟᱝᱟ᱾ ᱛᱚ ᱧᱮᱞ ᱯᱮ, ᱵᱟᱨ ᱡᱟᱭᱜᱟ ᱱᱟᱦᱟᱜ ᱦᱩᱭᱩᱜᱼᱟ, ᱱᱚᱰᱮ ᱢᱤᱫᱴᱷᱮᱱ, ᱛᱟᱨᱯᱚᱨᱮ ᱟᱨ ᱢᱤᱫᱴᱷᱮᱱ ᱠᱚ ᱪᱟᱞᱟᱜᱼᱟ, ᱚᱸᱰᱮ ᱠᱚ ᱞᱮᱵᱮᱫᱟ᱾ ᱛᱚ ᱛᱟᱦᱮᱸ ᱠᱚᱜ ᱯᱮ, ᱧᱮᱞ ᱠᱷᱟᱱ ᱫᱚᱯᱮ᱾ ᱛᱚ ᱚᱠᱚᱭ ᱵᱟᱭ ᱧᱮᱞ ᱥᱟᱱᱟᱭᱮᱫ ᱯᱮᱭᱟ, ᱥᱠᱤᱯ ᱠᱟᱜ ᱯᱮ᱾ ᱟᱨ ᱪᱚᱞᱚ ᱵᱚᱱ ᱡᱚᱢ ᱞᱮᱜᱮ ᱫᱟᱠᱟ᱾ ᱪᱚᱞᱚ᱾ ᱛᱚ ᱥᱟᱱᱟᱢ ᱠᱚ ᱚᱸᱰᱮᱱᱟᱜ ᱵᱷᱟᱝᱜᱚ ᱠᱚ ᱵᱮᱱᱟᱣᱮᱫᱼᱟ, ᱧᱮᱞ ᱠᱚᱣᱟ ᱵᱚᱱ ᱪᱩᱯᱪᱟᱯ᱾ ᱦᱟᱯᱮ, ᱦᱟᱯᱮ, ᱦᱟᱯᱮ᱾ ᱛᱮᱦᱮᱧ ᱫᱚ ᱮᱱᱮᱡ ᱱᱤᱥᱟ, ᱱᱤᱥᱟ ᱜᱟᱛᱮ᱾ ᱦᱮᱸ, ᱱᱤᱥᱟ, ᱱᱤᱥᱟ᱾ ᱵᱩᱸᱫᱤᱭᱟᱹ ᱢᱮᱥᱟ ᱠᱚ᱾ ᱵᱩᱸᱫᱤᱭᱟᱹ ᱠᱷᱟᱹᱛᱤᱨ ᱤᱧ ᱟᱹᱜᱩ ᱦᱚᱪᱚ ᱠᱮᱫᱟ᱾ ᱱᱚᱣᱟ ᱵᱩᱵᱩᱞᱟ, ᱩᱠᱩᱨᱤ ᱵᱩᱵᱩᱞᱟ? ᱚᱱᱮ, ᱚᱱᱮ ᱚᱪᱚᱜ ᱢᱮ᱾ ᱩᱠᱩᱨᱤ? ᱚᱱᱮ ᱛᱚ, ᱚᱱᱮ ᱱᱟ ᱠᱟᱱᱟ᱾ ᱚ, ᱱᱚᱣᱟ ᱞᱟᱛᱟᱨ ᱨᱮ ᱵᱟᱱᱟᱨ ᱜᱮ ᱤᱧᱟᱹᱜ ᱠᱟᱱᱟ᱾ हाँ, ये बूंदिया खाएगा मेरे को। ᱧᱩᱭ ᱞᱟᱹᱜᱤᱫ ᱱᱚᱣᱟ, ᱡᱟᱠᱤ ᱵᱷᱟᱝ, ᱤᱭᱟᱹ, ᱪᱮᱫ ᱠᱚ ᱢᱮᱛᱟᱜᱼᱟ? ᱱᱚᱣᱟ ᱫᱚ ᱯᱚᱬᱟ ᱠᱚ ᱢᱮᱛᱟᱜᱼᱟ ᱫᱤᱠᱩ ᱛᱮᱫᱚ᱾ ᱟᱨ ᱧᱩ ᱦᱩᱭᱩᱜ ᱠᱟᱱᱟ, ᱪᱚᱞᱚ᱾ ᱵᱟᱹᱭᱥᱟᱹᱣ ᱠᱷᱟᱡ ᱠᱚᱭᱚᱜ ᱠᱟᱹᱫᱤᱧᱟ᱾ ᱮ, ᱪᱮᱫ ᱮ ᱪᱤᱠᱟᱹᱭᱮᱫᱼᱟ? ᱟᱨᱚ ᱟᱹᱜᱩ ᱟᱹᱫᱤᱧ᱾ ᱟᱡ ᱮ ᱢᱮᱛᱟᱫᱤᱧᱟ, ᱟᱛᱟᱝ ᱠᱟᱜ ᱢᱮ᱾ ᱱᱚᱣᱟ ᱫᱚ ᱤᱧ ᱧᱩᱭ ᱫᱟᱹᱧ᱾ ᱦᱳᱭ, ᱚᱱᱟ ᱫᱚ᱾ ᱦᱟᱱᱟ ᱧᱮᱞ ᱠᱟᱜ ᱠᱚ ᱧᱮᱞᱚᱜ ᱠᱟᱱᱟ, ᱚᱱᱟ ᱱᱟᱣᱟᱱᱟᱜ᱾ ᱱᱚᱣᱟ ᱦᱚᱸ ᱴᱮᱥᱴ ᱜᱮᱭᱟ᱾ ᱡᱟᱛᱨᱟ ᱧᱮᱞ ᱥᱮᱫ ᱪᱟᱞᱟᱣ ᱦᱩᱭᱩᱜᱼᱟ᱾ ᱥᱟᱱᱟᱢ ᱠᱚ ᱟᱯᱮ ᱥᱟᱰᱮ ᱠᱟᱱᱟ ᱟᱨ ᱪᱟᱞᱟᱜ ᱠᱟᱱᱟ ᱤᱧ ᱦᱟᱸᱜ ᱚᱸᱰᱮ ᱵᱟᱹᱦᱩ ᱛᱟᱹᱞᱤᱧ᱾ ᱪᱚᱞᱚ ᱵᱚᱱ ᱪᱟᱞᱟᱜᱼᱟ ᱟᱨ ᱟᱯᱮ ᱠᱚᱧ ᱧᱮᱞ ᱟᱹᱜᱩ ᱦᱚᱪᱚ ᱯᱮᱭᱟ᱾ ᱪᱚᱞᱚ᱾ ᱥᱟᱱᱟᱢ ᱠᱚ, ᱱᱚᱜᱼᱚᱭ ᱟᱠᱚᱣᱟᱜ ᱛᱟᱭᱱᱚᱢ ᱛᱮᱞᱮ ᱛᱟᱲᱟᱢ ᱟᱠᱟᱜᱼᱟ᱾ ᱟᱨ ᱵᱟᱱᱟᱨ ᱥᱮᱸᱰᱚ ᱟᱞᱮ ᱨᱮᱱ ᱱᱩᱠᱩ ᱧᱮᱞ ᱠᱚᱯᱮ᱾ ᱟᱨ ᱟᱠᱚ ᱫᱚ ᱩᱱᱠᱩ ᱦᱟᱱᱛᱮ ᱨᱮ ᱢᱮᱱᱟᱜ ᱟᱠᱟᱫ ᱠᱚᱣᱟ, ᱛᱟᱲᱟᱢ ᱟᱠᱟᱫ ᱠᱚ᱾ ᱟᱨ ᱚᱸᱰᱮ ᱜᱮ ᱪᱟᱞᱟᱣ ᱦᱩᱭ ᱯᱚᱨᱮ ᱱᱟᱦᱟᱜ ᱵᱚᱱ ᱨᱚᱯᱚᱲᱟ᱾ ᱪᱚᱞᱚ ᱵᱚᱱ ᱥᱮᱴᱮᱨ ᱞᱮᱱ ᱜᱮ᱾ ᱦᱟᱭ ᱜᱟᱭᱤᱥ᱾